ᱛᱮᱦᱮᱧ ᱫᱚ ᱫᱟᱬᱟᱱ ᱞᱮ ᱪᱟᱞᱟᱜ ᱠᱟᱱᱟᱞᱮ ᱟᱨ ᱢᱤᱫ ᱥᱮᱱ ᱟᱨ ᱧᱮᱞ ᱠᱟᱜ ᱛᱮ ᱛᱟᱦᱮᱱ ᱯᱮ᱾ ᱦᱟᱭ ᱛᱟᱠᱚ ᱥᱟᱱᱟᱢ ᱠᱚᱜᱮ ᱥᱟᱹᱜᱩᱱ ᱡᱚᱦᱟᱨ ᱟᱨ ᱥᱟᱹᱜᱩᱱ ᱥᱮᱛᱟᱜ᱾ ᱟᱫᱚ ᱠᱚᱛᱚ ᱠᱚ ᱫᱟᱲᱮᱭᱟᱜ ᱟᱪᱷᱤ᱾ ᱚ, ᱩᱱᱠᱩ ᱠᱚ ᱦᱮᱡ ᱮᱱᱟ ᱠᱚ ᱟᱨ ᱠᱤᱪᱷᱩ ᱫᱚ ᱞᱟᱦᱟ ᱨᱮ ᱢᱮᱱᱟᱜ ᱠᱚᱣᱟ ᱟᱨ ᱟᱞᱮ ᱫᱚ ᱫᱟᱬᱟᱱ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱪᱚᱞᱚ᱾ ᱫᱟᱬᱟᱱ ᱢᱟᱱᱮ ᱠᱷᱚᱨᱪᱟ ᱞᱮ ᱪᱟᱞᱟᱜ ᱠᱟᱱᱟ ᱟᱨᱠᱤ᱾ ᱛᱚ ᱴᱷᱤᱠ ᱜᱮᱭᱟ, ᱪᱚᱞᱚ ᱧᱮᱞ ᱠᱟᱜ ᱨᱮ ᱛᱟᱦᱮᱱ ᱯᱮ᱾ ᱟᱞᱮ ᱞᱮ ᱥᱮᱴᱮᱨ ᱟᱠᱟᱱᱟ ᱟᱞᱮᱭᱟᱜ ᱴᱷᱟᱶ ᱨᱮ᱾ ᱮᱭ! ᱛᱚ, ᱩᱱᱠᱩ ᱟᱞᱮᱨᱮᱱ ᱡᱚᱛᱚ ᱪᱮᱨᱦᱟᱱ ᱪᱮᱨᱦᱟᱱ ᱠᱩᱲᱤ ᱜᱤᱫᱟᱹᱨ ᱠᱚ᱾ ᱥᱮᱭᱟ, ᱥᱮᱭᱟ᱾ ᱪᱷᱤ᱾ ᱛᱚ, ᱴᱷᱤᱠ ᱜᱮᱭᱟ, ᱪᱚᱞᱚ, ᱵᱚᱞᱚ ᱞᱮᱱ ᱜᱮᱞᱮ ᱠᱟᱹᱴᱤᱡ᱾ ᱚᱸᱰᱮ ᱵᱮᱜᱽ ᱞᱮ ᱫᱚᱦᱚᱭ ᱫᱟᱞᱮ᱾ ᱪᱚ, ᱚᱱᱛᱮ ᱠᱟᱜ ᱢᱮ, ᱪᱚ᱾ ᱦᱮᱸ᱾ ᱟᱢᱟᱜ ᱯᱟᱨᱥ ᱤᱧ ᱚᱰᱚᱠ ᱫᱟ᱾ ᱵᱟᱝ, ᱤᱧ ᱦᱚᱸ ᱛᱤᱧ᱾ ᱤᱧ ᱫᱚ ᱢᱮᱱᱟᱜᱼᱟ᱾ ᱦᱮᱸ᱾ ᱚᱱᱟ ᱠᱚᱭ ᱞᱮᱵᱮᱫ ᱧᱩᱨᱩ ᱵᱟᱲᱟ ᱠᱟᱜ ᱠᱟᱱᱟ ᱵᱮᱪᱟᱨᱟ, ᱦᱚᱸᱜᱼᱚᱭ᱾ ᱫᱟᱫᱟ, ᱩᱥᱟᱹᱨᱟ ᱵᱮᱜᱽ ᱫᱮᱱ ᱛᱟᱢ᱾ ᱚᱱᱟᱭ ᱞᱮᱵᱮᱫ ᱩᱞᱴᱟᱹᱣ ᱞᱮᱫ ᱛᱟᱠᱚᱣᱟ᱾ ᱡᱚᱦᱟᱨᱟᱜ ᱢᱮ᱾ ᱵᱳᱛᱚᱞ ᱫᱚᱢ ᱫᱚᱦᱚ ᱠᱟᱜ ᱠᱮᱭᱟ, ᱥᱮᱢ ᱧᱩᱭᱟ? ᱚᱸᱰᱮ ᱵᱮᱜᱽ ᱠᱚ ᱫᱚᱦᱚ ᱦᱚᱴᱚ ᱠᱟᱫᱟᱞᱮ᱾ ᱤᱠᱩ ᱡᱤᱨᱤ ᱨᱮ ᱪᱮᱫ ᱰᱟᱴᱟ ᱧᱮᱞᱮᱱ ᱛᱟᱦᱮᱱᱟ᱾ ᱛᱚ ᱯᱷᱟᱭᱱᱟᱞᱤ ᱞᱮ ᱵᱚᱞᱚᱭᱮᱱᱟᱞᱮ᱾ ᱦᱮᱸ ᱛᱚ, ᱢᱤᱫᱴᱮᱡ ᱜᱮ 1 ᱠᱮᱡᱤ ᱦᱩᱭᱩᱜᱼᱟ ᱠᱤ? ᱵᱟᱝ᱾ ᱦᱮᱸ, ᱟᱨᱮ, ᱠᱚᱠᱷᱚᱱᱳ ᱵᱟᱝ ᱦᱩᱭ ᱫᱟᱲᱮᱭᱟᱜᱼᱟ᱾ না, না, 1 কেজি বেশি হতে পারে। ᱛᱟᱦᱞᱮ ᱛᱚᱨᱢᱩᱡᱽ ᱢᱤᱫᱴᱮᱡ ᱤᱭᱟᱹ ᱵᱟᱠᱥᱚ ᱠᱚ ᱫᱚᱦᱚ, ᱛᱚᱨᱢᱩᱡᱽ ᱨᱮᱭᱟᱜ ᱤᱭᱟᱹ ᱢᱤᱫ ᱵᱟᱠᱥᱚ ᱨᱮᱠᱚ ᱫᱚᱦᱚ ᱞᱮᱫᱼᱟ, ᱛᱚ ᱚᱱᱟ ᱠᱚᱫᱚ ᱞᱟᱹᱭ ᱠᱮᱜᱼᱟᱭ ᱡᱮ ᱚᱱᱟ ᱜᱮ ᱫᱟᱜ᱾ ᱟᱨᱮ, ᱩᱱᱟᱹᱜ ᱢᱟᱨᱟᱝ ᱢᱟᱨᱟᱝ ᱛᱚᱨᱢᱩᱡᱽ ᱟᱢ ᱪᱤᱠᱟᱹᱛᱮᱢ ᱞᱟᱹᱭ ᱠᱟᱱᱟ ᱡᱮ 1 ᱠᱮᱡᱤ ᱫᱚ? ᱟᱨ ᱵᱤᱞᱤ ᱯᱮ ᱤᱫᱤᱭᱟ ᱦᱳᱭ? ᱵᱤᱞᱤ ᱯᱮ ᱤᱫᱤᱭᱟ? 5 ᱴᱟᱠᱟ ᱥᱮᱯ᱾ ᱟᱞᱮ ᱫᱚ ᱢᱟᱱᱮ ᱠᱷᱤᱯᱤ ᱪᱟᱵᱟᱜ ᱟᱞᱮ ᱱᱚᱰᱮ ᱦᱮᱡ ᱠᱟᱛᱮ ᱫᱚ᱾ ᱪᱮᱫᱟᱜ ᱥᱮ ᱱᱩᱠᱩ ᱡᱟᱦᱟᱸᱭ ᱠᱚ ᱢᱮᱱᱟᱜ ᱠᱚᱣᱟ, ᱱᱩᱠᱩ ᱱᱚᱰᱮ ᱩᱱᱠᱩ ᱠᱚ ᱪᱟᱵᱟᱜᱼᱟ᱾ ᱵᱟᱝ, ᱚᱱᱟ ᱫᱚ ᱩᱫ ᱠᱟᱱᱛᱮ, ᱚᱱᱟ ᱫᱚ ᱩᱫ ᱠᱟᱱᱟ, ᱩᱫ᱾ ᱪᱮᱫ? ᱯᱟᱪᱮ ᱯᱩᱴᱠᱟᱹ ᱠᱟᱱᱟ᱾ ᱪᱮᱫ ᱠᱚ ᱞᱟᱹᱭᱟ? ᱱᱟᱥᱯᱟᱛᱤ᱾ ᱰᱨᱟᱜᱚᱱ ᱯᱷᱚᱞ ᱱᱟ᱾ ᱩᱱᱟᱹᱜ ᱫᱟᱢ ᱫᱚ ᱱᱟ, ᱚᱠᱚᱭ, ᱤᱧ ᱫᱚ ᱵᱟᱹᱧ ᱦᱟᱛᱟᱣᱟ᱾ ᱵᱟᱹᱧ ᱪᱟᱞᱟᱣ ᱫᱟᱲᱮᱭᱟᱜ ᱠᱟᱱᱟ᱾ ᱮ, ᱠᱚᱭᱚᱜ ᱯᱮ ᱱᱟ, ᱠᱚᱭᱚᱜ ᱯᱮ᱾ কেমন করে ধরতে হয় বলো? তুমি নিশ্চয়ই এর আগে ইউজ করেছো এটা। করেছো? ᱡᱮᱨᱤ, ᱡᱮᱨᱤ, ᱤᱧ ᱵᱟᱯᱞᱟ ᱞᱮᱱᱠᱷᱟᱱ, ᱤᱧ ᱡᱚᱠᱷᱚᱱ ᱵᱟᱯᱞᱟ, ᱚᱱᱟ ᱠᱚ ᱦᱟᱸᱜ ᱤᱧ ᱦᱟᱛᱟᱣ ᱞᱤᱧ ᱦᱟᱸᱜ᱾ ᱟᱨᱮ, ᱟᱹᱞᱤᱧ ᱞᱤᱧ ᱦᱟᱛᱟᱣᱟ ᱦᱟᱸᱜ, ᱤᱧ ᱡᱟᱶᱟᱭ ᱛᱟᱹᱞᱤᱧ᱾ ᱠᱤᱥᱟᱹᱲᱚᱜᱼᱟ ᱞᱤᱧ, ᱠᱤᱥᱟᱹᱲᱚᱜᱼᱟ ᱞᱤᱧ ᱱᱚ᱾ ᱟᱢᱟᱜ ᱜᱤᱯᱷᱴ ᱠᱚᱨᱚ ᱛᱚ ᱮᱠᱴᱟ᱾ মানে তিনটে কিনবো। গিফট করো। একটা, তিনটে কি করে গিফট করতে? এগুলো নেবো, এগুলো। আমার বর যখন ইয়ে খেলতে যাবে, ফুটবল খেলতে। ᱢᱟ, ᱢᱟ, ᱢᱟ᱾ ᱪᱟᱯᱟᱫ ᱵᱟᱲᱟᱭ ᱢᱮ, ᱱᱚᱣᱟ ᱢᱟᱛᱚ ᱮᱠᱫᱚᱢ ᱟᱢ ᱡᱟᱶᱟᱭᱟᱜ ᱥᱚᱢᱯᱚᱛᱛᱤᱢ ᱧᱟᱢ ᱠᱟᱫᱟ, ᱦᱮᱸ? ᱦᱮᱡ ᱠᱟᱱᱟᱞᱮ ᱡᱤᱱᱤᱥ ᱦᱟᱛᱟᱣ, ᱠᱤᱱᱛᱩ ᱟᱞᱮᱭᱟᱜ ᱯᱚᱭᱥᱟ ᱵᱟᱹᱱᱩᱜ ᱛᱟᱞᱮᱭᱟ, ᱚᱠᱚᱭᱟᱜ ᱦᱚᱸ ᱵᱟᱞᱮ ᱦᱟᱛᱟᱣ ᱫᱟᱲᱮᱭᱟᱜᱼᱟ ᱡᱤᱱᱤᱥ᱾ ᱱᱚᱜᱼᱚᱭ ᱠᱚᱱᱤᱠᱟ ᱚᱱᱟᱭ ᱥᱟᱵ ᱠᱟᱫᱟ, ᱱᱚᱣᱟ ᱫᱚ ᱦᱟᱛᱟᱣ ᱜᱮ ᱛᱟᱞᱮᱭᱟ ᱱᱚᱜᱼᱚᱭ᱾ ᱦᱟᱛᱟᱣ ᱜᱮᱭᱟᱞᱮ, ᱦᱟᱛᱟᱣ ᱜᱮᱭᱟᱞᱮ, ᱱᱚᱣᱟ ᱞᱮ ᱦᱟᱛᱟᱣᱟ ᱦᱟᱸᱜ᱾ ᱡᱚᱛᱚ ᱦᱚᱲ ᱢᱮᱥᱟ ᱠᱟᱛᱮ ᱡᱟᱹᱱᱤᱡ ᱵᱟᱝ ᱦᱟᱛᱟᱣ ᱫᱟᱲᱮᱭᱟᱜᱼᱟ᱾ 80 ᱴᱟᱠᱟ ᱫᱟᱢ, ᱵᱟᱞᱮ ᱦᱟᱛᱟᱣᱟ ᱡᱟᱹᱱᱤᱡ ᱠᱷᱟᱱ, ᱡᱟᱥᱴ ᱞᱮ ᱧᱮᱞ ᱮᱫᱟᱞᱮ᱾ ᱟᱨ ᱵᱟᱨ ᱦᱚᱲ ᱫᱚᱞᱤᱧ ᱟᱫ ᱠᱟᱜ ᱠᱚᱣᱟᱞᱮ, ᱚᱠᱟ ᱩᱱᱠᱩ ᱫᱚ ᱠᱩᱢᱵᱽᱲᱩ ᱟᱠᱟᱫ ᱠᱚᱣᱟ, ᱠᱩᱢᱵᱽᱲᱩ ᱟᱠᱟᱫ ᱠᱤᱱᱟ ᱠᱚ ᱡᱟᱹᱱᱤᱡ ᱠᱷᱟᱱ ᱫᱚ᱾ ᱟᱨ ᱟᱞᱮ ᱫᱚ ᱢᱟᱱᱮ ᱥᱮᱭ ᱦᱚᱲ, ᱯᱚᱭᱥᱟ ᱵᱟᱝ ᱛᱟᱦᱮᱸ ᱨᱮᱦᱚᱸ ᱞᱮ ᱦᱤᱡᱩᱜ ᱟᱞᱮ᱾ ᱮᱥᱤ ᱨᱮᱱᱟᱜ ᱦᱟᱣᱟ ᱡᱚᱢ᱾ ᱦᱮᱸ, ᱮᱥᱤ ᱦᱟᱣᱟ ᱡᱚᱢ ᱱᱚᱰᱮ ᱠᱟᱹᱴᱤᱡ᱾ ᱱᱚᱣᱟ ᱠᱚ ᱩᱱᱟᱹᱜ, ᱮᱱᱦᱤᱞᱳᱜ ᱡᱩᱫᱤᱧ ᱦᱮᱡ ᱞᱮᱱᱟ ᱥᱮ, ᱦᱮᱸ, ᱮᱱᱦᱤᱞᱳᱜ ᱡᱩᱫᱤ ᱤᱭᱟᱹ ᱪᱮᱫ ᱠᱚ ᱞᱟᱹᱭᱟ, ᱫᱟᱫᱟ ᱡᱩᱫᱤ ᱱᱚᱰᱮ ᱧᱮᱞ ᱠᱮᱭᱟ ᱥᱮ, ᱦᱮᱸ, ᱱᱚᱛᱮ ᱡᱩᱫᱤ ᱦᱮᱡ ᱠᱚᱜᱼᱟ, ᱤᱧ ᱫᱚ ᱥᱮ ᱚᱨ ᱚᱨ ᱛᱮ ᱤᱫᱤ ᱠᱤᱧ ᱠᱮᱭᱟ᱾ ᱛᱚ ᱴᱷᱤᱠ ᱜᱮᱭᱟ, ᱟᱞᱮ ᱢᱟᱛᱚ ᱟᱭᱢᱟ ᱡᱤᱱᱤᱥ ᱞᱮ ᱦᱟᱛᱟᱣᱟ, ᱮᱠᱫᱚᱢ ᱠᱤᱥᱟᱹᱬ ᱦᱚᱲ ᱵᱟᱝ, ᱚᱱᱟ ᱦᱚᱛᱮᱡ ᱛᱮ᱾ ᱛᱚ ᱴᱷᱤᱠ ᱜᱮᱭᱟ, ᱪᱚᱞᱚ, ᱧᱮᱞ ᱠᱟᱨᱟ ᱛᱟᱦᱮᱱ ᱯᱮ᱾ ᱟᱹᱰᱤ ᱪᱮᱦᱨᱟ, ᱮ ᱡᱤᱨᱤ, ᱟᱹᱰᱤ ᱪᱮᱦᱨᱟᱢ ᱧᱮᱞᱚᱜ ᱠᱟᱱ ᱫᱚ᱾ ᱵᱟᱯ, ᱦᱟᱱᱠᱤᱱ ᱥᱟᱞᱟᱜ ᱮᱢ ᱡᱚᱲ ᱠᱟᱱᱟ᱾ ᱚᱠᱚᱭ ᱫᱚ ᱱᱩᱱᱟᱹᱜ ᱜᱟᱱ ᱡᱤᱱᱤᱥ ᱯᱮ ᱦᱟᱛᱟᱣ ᱠᱮᱫᱟ? ᱦᱮᱸ? ᱵᱟᱦ, ᱡᱤᱨᱤ, ᱟᱢ ᱫᱚ ᱟᱢᱵᱟᱱᱤᱢ ᱵᱮᱱᱟᱣ ᱮᱱ᱾ ᱰᱷᱤᱞᱚᱜᱼᱟ, ᱰᱷᱤᱞᱚᱜᱼᱟ᱾ ᱛᱤᱱᱟᱹᱜ ᱫᱟᱢ? 600 ᱴᱟᱠᱟ᱾ ᱵᱟᱦ᱾ ᱵᱟᱢ ᱦᱟᱛᱟᱣ ᱜᱮᱭᱟ, 600 ᱴᱟᱠᱟᱢ ᱧᱟᱢ ᱠᱮᱜᱼᱟ᱾ ᱚᱸᱰᱮ ᱚᱞ ᱢᱮᱱᱟᱜᱼᱟ᱾ ᱚᱠᱚᱭ ᱦᱟᱛᱟᱣ ᱠᱮᱜᱼᱟ? ᱱᱚᱣᱟ 26 ᱧᱮᱞ ᱢᱮ᱾ 28 ᱫᱚ ᱵᱟᱝ ᱦᱩᱭᱩᱜ ᱛᱟᱢᱟ, ᱵᱮᱠᱟᱨᱮᱢ ᱦᱟᱛᱟᱣᱮᱜᱼᱟ᱾ ᱱᱚᱣᱟ ᱵᱟᱝ ᱦᱩᱭᱩᱜᱼᱟ, ᱵᱟᱝ ᱦᱩᱭᱩᱜᱼᱟ᱾ ᱭᱮᱦᱤ ᱯᱨᱚᱵᱞᱮᱢ ᱦᱮ ᱨᱮ, ᱰᱟᱸᱰᱟ ᱜᱮ ᱵᱟᱝ ᱵᱷᱟᱜᱮ ᱛᱤᱧᱟ᱾ ᱥᱟᱵ ᱢᱮ, ᱥᱟᱵ ᱢᱮ᱾ 26 ᱤᱧᱟᱹᱜ ᱛᱚ᱾ ᱤᱭᱟᱹ ᱜᱮ ᱛᱟᱢᱟ᱾ ᱴᱷᱤᱞᱩ ᱫᱚ ᱤᱧ ᱫᱚ ᱟᱵᱚᱣᱟᱜ ᱫᱚ ᱰᱟᱸᱰᱟ ᱫᱚ ᱵᱟᱝ ᱠᱟᱱᱟ, ᱚᱸᱰᱮ ᱡᱩᱛᱟᱹ ᱠᱟᱱᱟ᱾ ᱦᱟᱛᱟᱣ ᱫᱟᱢ? ᱦᱚᱲ ᱠᱚᱭᱚᱜ ᱢᱮᱥᱮ ᱛᱤᱱᱟᱹᱜ ᱥᱟᱯᱷᱟ᱾ ᱦᱮᱸ, ᱛᱤᱱᱟᱹᱜ ᱥᱟᱯᱷᱟ ᱦᱚᱲ ᱱᱟ᱾ ᱚᱱᱟ ᱤᱧ ᱫᱚ ᱩᱱᱤ ᱩᱛᱩ ᱦᱚᱪᱚᱧ ᱯᱮᱥᱮ᱾ ᱮᱜᱳ, ᱤᱧ ᱫᱚ ᱛᱤᱥ ᱱᱟ ᱩᱱᱟᱹᱜ ᱤᱧ ᱤᱭᱟᱹᱜ ᱟᱹᱧ, ᱮᱥᱮᱞᱚᱜ ᱟᱹᱧ᱾ ᱛᱮ ᱥᱩᱴ ᱮᱢ ᱦᱟᱛᱟᱣ ᱠᱮᱫ? ᱤᱧ ᱯᱮᱢᱮᱱᱴ ᱤᱧ ᱛᱚ, ᱤᱧ ᱞᱟᱹᱭ ᱫᱟᱹᱧ ᱛᱚ, ᱤᱧ ᱯᱚᱭᱥᱟᱧ ᱮᱢᱟ᱾ ᱵᱚᱛᱚᱨ ᱦᱚᱪᱚᱧ ᱠᱟᱱᱟ᱾ ᱤᱧ ᱢᱮᱱᱟᱜ ᱛᱤᱧᱟ ᱛᱚ᱾ ᱵᱟᱨᱭᱟ ᱠᱤᱰᱱᱤ ᱢᱮᱱᱟᱜ ᱛᱤᱧᱟ᱾ ᱱᱤᱛᱚᱜ ᱱᱚᱜᱼᱚ ᱱᱟ ᱠᱚᱞᱮ ᱦᱟᱛᱟᱣ ᱞᱟᱹᱜᱤᱫ ᱞᱮ, ᱠᱟᱨᱚᱱ ᱡᱚᱛᱚ ᱦᱚᱲᱟᱜ ᱜᱟᱭᱮ ᱨᱚᱝ ᱮᱛᱚ, ᱢᱟᱱᱮ ᱡᱤᱨᱤᱨ ᱵᱟᱫ ᱠᱟᱛᱮ ᱟᱨᱠᱤ, ᱟᱞᱮ ᱡᱤᱨᱤᱨ ᱟᱨ ᱚᱢᱤᱛᱟ ᱵᱟᱫ ᱠᱟᱛᱮ ᱟᱞᱮ ᱫᱚ ᱡᱚᱛᱚ ᱦᱚᱲ ᱛᱚ ᱦᱮᱸᱫᱮ ᱴᱩᱠᱩ ᱠᱚ ᱩᱰᱩᱠ ᱠᱟᱜ ᱞᱮ, ᱛᱚ ᱱᱤᱛᱚᱜ ᱦᱚᱸᱜᱼᱚ ᱱᱟ ᱠᱚᱞᱮ ᱵᱟᱪᱷᱟᱣ ᱫᱟᱞᱮ᱾ ᱤᱧ ᱩᱱᱤ ᱴᱮᱰᱤᱧ ᱦᱟᱛᱟᱣ ᱞᱟᱹᱜᱤᱫ ᱤᱧ, ᱥᱟᱢᱩᱞᱮ ᱦᱟᱛᱟᱣ ᱧᱟᱭ᱾ ᱪᱮᱠᱟ ᱧᱮᱞᱚᱜ ᱠᱟᱱᱟ ᱞᱟᱹᱭ ᱯᱮ? ᱥᱟᱢᱩᱞ ᱫᱚ ᱵᱟᱭ ᱦᱟᱛᱟᱣ ᱧᱟᱭ᱾ ᱡᱟᱦᱟᱸᱭ ᱯᱮ ᱠᱩᱥᱤᱭᱟᱹᱧᱟ ᱛᱚ ᱱᱩᱭ ᱴᱮᱰᱤ ᱜᱤᱯᱷᱴ ᱤᱧ ᱯᱮ, ᱟᱹᱰᱤ ᱫᱤᱱ ᱠᱷᱚᱱᱤᱧ ᱞᱟᱹᱭᱫᱟ᱾ ᱜᱤᱯᱷᱴ ᱟᱹᱧ ᱯᱮ ᱥᱮ, ᱯᱞᱤᱡ, ᱯᱞᱤᱡ, ᱯᱞᱤᱡ᱾ ᱠᱚᱢ ᱜᱮᱭᱟ ᱫᱟᱢ, ᱚᱱᱞᱤ 400, ᱚᱱᱞᱤ 400᱾ ᱛᱚ ᱦᱟᱛᱟᱣ ᱞᱟᱹᱜᱤᱫ ᱛᱟᱦᱞᱮ ᱡᱚᱛᱚ ᱫᱚ ᱵᱟᱹᱧ ᱩᱫᱩᱜ ᱟᱯᱮᱭᱟ ᱵᱮᱥᱤ ᱫᱚ᱾ ᱪᱮᱫ ᱤᱭᱟᱹ ᱛᱮᱠᱚ ᱵᱮᱵᱚᱦᱟᱨ ᱛᱟᱦᱮᱸᱫ ᱠᱚ᱾ ওটা তো ছেলেদের। আরে ও স্মেলটা আমার দারুণ লাগতো। এটা কিন্তু অনেক সুন্দর। না, বেশিক্ষণ ঘুরলে এরকমই ঘুরে বেড়ায়। ᱛᱚ ᱥᱮ ᱩᱱᱠᱩ ᱫᱚᱠᱚ ᱯᱮᱢᱮᱱᱴ ᱛᱟᱞᱮᱭᱟᱠᱚ, ᱟᱞᱮ ᱫᱚ ᱵᱟᱭᱨᱮ ᱞᱮ ᱩᱰᱩᱠ ᱦᱟᱛᱟᱲᱚᱜᱼᱟ᱾ ᱮᱭ ᱴᱟᱠᱟ ᱣᱟᱞᱟ ᱦᱚᱲ᱾ ᱟᱞᱮᱭᱟᱜ ᱵᱟᱡᱟᱨ ᱛᱮᱦᱮᱧᱟᱜ ᱥᱩᱫᱷᱩ ᱠᱩᱨᱠᱩᱨᱮ ᱟᱨ ᱠᱩᱨᱠᱩᱨᱮ᱾ ᱠᱮᱥᱤᱭᱟᱨ ᱛᱟᱞᱮ ᱴᱟᱠᱟᱭ ᱩᱰᱩᱠ ᱠᱮᱫ ᱛᱟᱞᱮᱭᱟ᱾ ᱮᱢᱟᱹᱧ ᱢᱮ, ᱡᱚᱢ ᱫᱚᱧ ᱡᱚᱢ ᱜᱮᱭᱟ ᱦᱟᱸᱜ, ᱵᱟᱝᱟ? ᱵᱟᱝ ᱫᱚ ᱜᱤᱰᱤᱜ ᱛᱤᱧᱟ᱾ ᱠᱟᱱᱟᱞᱮ ᱟᱨ ᱦᱚᱸ ᱚᱱᱟ ᱠᱚᱞᱮ ᱥᱚᱭᱫᱟ ᱟᱠᱟᱫᱟ᱾ ᱦᱟᱱᱟ ᱩᱱᱟᱹᱜ ᱜᱟᱱᱤᱧ ᱩᱫᱩᱜ ᱞᱮᱫᱟ, ᱡᱟᱦᱟᱸ ᱚᱱᱟ ᱠᱚᱫᱚ ᱟᱞᱮᱭᱟᱜ ᱫᱚ ᱵᱟᱝ ᱠᱟᱱᱟ᱾ ᱚᱠᱚᱭᱟᱜ ᱠᱟᱱ ᱪᱚᱝ, ᱵᱮᱜᱽ ᱫᱚ ᱛᱟᱞᱟᱝ ᱢᱮ᱾ ᱤᱧᱟᱹᱜ ᱫᱚ ᱚᱱᱟ ᱵᱮᱜᱽ ᱞᱟᱛᱟᱨ ᱨᱮ, ᱤᱧᱟᱹᱜ ᱵᱮᱜᱽ ᱱᱤᱭᱟᱹ ᱫᱚ ᱤᱧᱟᱹᱜ ᱠᱟᱱᱟ᱾ ᱴᱷᱤᱠᱟ? ᱠᱚᱞᱟᱢ ᱠᱷᱟᱹᱛᱤᱨ ᱟᱨ ᱤᱧᱟᱹᱜ᱾ ᱛᱚ ᱴᱷᱤᱠ ᱜᱮᱭᱟ ᱛᱟᱦᱞᱮ, ᱟᱞᱮ ᱫᱚ ᱱᱤᱛᱚᱜ ᱫᱚᱞᱮ ᱪᱟᱞᱟᱣ ᱞᱮᱱ ᱜᱮ, ᱠᱟᱨᱚᱱ ᱦᱟᱸᱰᱮ ᱤᱭᱟᱹ ᱨᱮᱫᱚ ᱟᱹᱰᱤ ᱨᱮᱭᱟᱲ ᱨᱮᱭᱟᱲ ᱞᱮ ᱛᱟᱦᱮᱸ ᱠᱟᱱᱟᱞᱮ ᱵᱷᱤᱛᱤᱨ ᱨᱮ, ᱱᱚᱸᱰᱮ ᱫᱚ ᱫᱚᱢᱮ ᱩᱫᱽᱜᱟᱹᱨ, ᱢᱟᱱᱮ ᱞᱚᱞᱚ ᱜᱮ ᱟᱹᱭᱠᱟᱹᱜ ᱠᱟᱱᱟ ᱱᱤᱛᱚᱜ ᱫᱚ᱾ দে ভাই, দে, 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 আমার খাবার। মৌসুমি, তোমার কেমন লাগছে? মনের কথা বলো, মনের কথা। আর ভাই, বাই ওয়ান গেট ওয়ান বলে বাই ওয়ান গেট ওয়ান মোটেও দেয়নি, ওগুলো সবগুলোর প্রাইস আর ᱟᱨ ᱠᱳᱱᱳ ᱫᱤᱱ ᱟᱥᱵᱚ᱾ ᱛᱤᱥ ᱵᱟᱹᱧ ᱦᱤᱡᱩᱜᱼᱟ, ᱛᱤᱥ ᱵᱟᱹᱧ ᱦᱤᱡᱩᱜᱼᱟ᱾ ᱚᱸᱰᱮ ᱛᱟᱞᱮ ᱥᱟᱭᱠᱮᱞ, ᱚᱸᱰᱮ ᱠᱷᱚᱱᱟᱜ ᱥᱟᱭᱠᱮᱞ ᱟᱨ ᱦᱟᱱᱠᱩ ᱛᱚᱨᱟ ᱡᱚᱛᱚ ᱠᱚ ᱦᱤᱡᱩᱜ ᱠᱟᱱ ᱛᱟᱞᱮᱭᱟ ᱠᱚ᱾ ᱚᱸᱰᱮ ᱠᱷᱚᱱᱟᱜ ᱥᱟᱭᱠᱮᱞ ᱞᱮ ᱦᱟᱛᱟᱣ ᱟᱞᱮ᱾ ᱟᱨ ᱱᱚᱣᱟ ᱯᱟᱨᱥ ᱫᱚᱦᱚᱭ ᱢᱮ᱾ ᱯᱟᱨᱥ ᱨᱮ ᱤᱭᱟᱹ ᱢᱮᱱᱟᱜᱼᱟ, ᱤᱧᱟᱹᱜ ᱥᱟᱭᱠᱮᱞ ᱪᱟᱵᱤ ᱢᱮᱱᱟᱜᱼᱟ᱾ ᱛᱟᱨᱯᱚᱨᱮ ᱟᱫᱚ ᱱᱤᱛᱚᱜ ᱡᱚᱢ ᱞᱮ ᱪᱟᱞᱟᱜᱼᱟ᱾ ᱚᱠᱟ ᱨᱮᱞᱟᱝ ᱪᱟᱞᱟᱜᱼᱟ? ᱯᱨᱮᱢ ᱫᱟ ᱴᱷᱮᱱ? ᱯᱨᱮᱢ ᱫᱟ ᱴᱷᱮᱱ ᱡᱚᱢ ᱞᱤᱧ ᱪᱟᱞᱟᱜᱼᱟ ᱱᱤᱛᱚᱜ ᱫᱚ᱾ ᱱᱩᱠᱩ ᱫᱚ ᱡᱟᱹᱱᱤᱡ ᱠᱷᱟᱱ ᱫᱚ ᱟᱫᱚ, ᱮᱭ ᱡᱤᱨᱤ, ᱚᱠᱟᱨᱮᱢ ᱪᱟᱞᱟᱜᱼᱟ? ᱯᱨᱮᱢ ᱫᱟ ᱴᱷᱮᱱ? ᱟᱪᱪᱷᱟ᱾ ᱵᱟᱦ! ᱟᱨ ᱟᱢᱟᱜ ᱞᱟᱵᱷ ᱥᱮᱱᱴᱨᱟᱞ ᱛᱟᱢ᱾ ᱛᱚ ᱴᱷᱤᱠ ᱜᱮᱭᱟ, ᱦᱚᱸᱜᱼᱚᱭ ᱡᱚᱛᱚ ᱠᱚ ᱦᱮᱡ ᱠᱟᱱ ᱛᱟᱞᱮᱭᱟ, ᱱᱤᱛᱚᱜ ᱫᱚ ᱥᱟᱭᱠᱮᱞ ᱩᱰᱩᱠ ᱠᱟᱛᱮ ᱫᱚ ᱪᱟᱞᱟᱣ ᱞᱮᱱ ᱠᱷᱟᱡ ᱜᱮ᱾ ᱯᱨᱮᱢ ᱫᱟ ᱫᱚᱠᱟᱱ ᱞᱮ ᱦᱮᱡ ᱠᱟᱱᱟᱞᱮ ᱟᱨ ᱱᱚᱜᱼᱚᱭ ᱡᱚᱢ ᱞᱮ ᱫᱷᱩᱨᱟᱹᱣ ᱠᱟᱱᱟ ᱟᱞᱮ ᱫᱚ᱾ ᱟᱨ ᱤᱧ ᱫᱚ ᱚᱞᱨᱮᱰᱤ ᱵᱚᱦᱚᱜ ᱦᱟᱹᱥᱩ ᱧᱟᱢ ᱠᱤᱫᱤᱧᱟ ᱛᱟᱦᱮᱸ ᱛᱟᱦᱮᱸ ᱛᱮ, ᱫᱟᱬᱟ ᱫᱟᱬᱟ ᱛᱮ ᱟᱨᱠᱤ᱾ ᱛᱚ ᱡᱟᱠ, ᱮᱱᱟᱱ ᱪᱟᱞᱟᱜ ᱡᱚᱠᱷᱚᱱ ᱫᱚ ᱛᱤᱱᱟᱹᱜ ᱪᱮᱦᱨᱟᱧ ᱧᱮᱞ ᱮᱱᱟ, ᱟᱨ ᱱᱤᱛᱚᱜ ᱫᱚ ᱪᱮᱫ ᱞᱮᱠᱟᱧ ᱧᱮᱞᱚᱜ ᱠᱟᱱᱟ᱾ ᱛᱚ ᱴᱷᱤᱠ ᱜᱮᱭᱟ, ᱯᱮ ᱦᱚᱲ ᱜᱮᱞᱮ ᱦᱮᱡ ᱠᱟᱱᱟᱞᱮ ᱡᱚᱛᱚ᱾ ᱟᱨ ᱥᱮᱢᱚᱞ ᱫᱚ ᱚᱲᱟᱜ ᱪᱟᱞᱟᱣᱱᱟ, ᱟᱨ ᱚᱠᱚᱭ? ᱠᱚᱱᱤᱠᱟ ᱚᱲᱟᱜ ᱪᱟᱞᱟᱣᱱᱟ, ᱟᱨ ᱡᱮᱨᱤ ᱦᱤᱨᱳ ᱫᱚ ᱨᱩᱢᱮ ᱪᱟᱞᱟᱣᱱᱟ, ᱩᱱᱤ ᱫᱚ ᱵᱟᱭ ᱡᱚᱢ ᱞᱮᱫᱟ᱾ ᱪᱮᱫ ᱦᱮᱸᱫᱮ ᱜᱮ ᱧᱮᱞᱚᱜ ᱠᱟᱱᱟ᱾ ᱛᱚ ᱴᱷᱤᱠ ᱜᱮᱭᱟ, ᱛᱟᱦᱞᱮ ᱡᱚᱢ ᱞᱮᱜᱮ ᱞᱮ᱾ ᱨᱩᱢ ᱦᱮᱡ ᱦᱩᱭ ᱠᱟᱱᱟ ᱟᱨ ᱱᱤᱛᱚᱜ ᱫᱚ ᱟᱫᱚ ᱠᱟᱹᱴᱤᱡ ᱨᱮᱥᱴ ᱦᱩᱭᱩᱜᱼᱟ, ᱠᱟᱨᱚᱱ ᱥᱟᱨᱟ ᱥᱤᱛᱩᱝ ᱵᱮᱲᱟ ᱞᱮ ᱫᱟᱬᱟ ᱠᱮᱫᱟᱞᱮ᱾ ᱢᱤᱫᱴᱮᱱ ᱢᱟᱛᱨᱚ ᱠᱞᱟᱥ ᱦᱩᱭᱮᱱ ᱛᱟᱞᱮᱭᱟ ᱟᱨ ᱛᱟᱨᱯᱚᱨᱮ ᱟᱨ ᱢᱤᱫᱴᱮᱱ ᱠᱞᱟᱥ ᱢᱮᱱᱟᱜ ᱛᱟᱞᱮᱭᱟ GEC᱾ ᱛᱚ ᱚᱸᱰᱮ ᱦᱟᱸᱜ ᱪᱟᱞᱟᱜ, ᱛᱮᱦᱮᱧ ᱪᱟᱞᱟᱜ ᱜᱤᱭᱟᱹᱧ, ᱜᱚᱴᱟᱣ ᱠᱟᱹᱫᱟᱹᱧ ᱢᱚᱱᱮ᱾ ᱡᱟᱠᱜᱮ, ᱴᱷᱤᱠ ᱜᱮᱭᱟ ᱛᱟᱦᱞᱮ, ᱠᱟᱹᱴᱤᱡ ᱨᱮᱥᱴ ᱦᱟᱛᱟᱣ ᱦᱩᱭ ᱞᱮᱱᱜᱮ᱾ ᱯᱨᱚᱪᱚᱱᱰᱚ ᱱᱚᱛᱮ ᱥᱤᱛᱩᱝ ᱠᱟᱱᱟ, ᱢᱟᱱᱮ ᱵᱚᱞᱟᱨ ᱱᱮᱭ ᱟᱨᱠᱤ᱾ ᱤᱧ ᱯᱤᱥᱤ ᱞᱟᱹᱭᱫᱤᱧ ᱛᱟᱦᱮᱸᱫ ᱡᱮ ᱱᱚᱣᱟ ᱵᱳᱞᱯᱩᱨ ᱨᱮᱫᱚ ᱢᱟᱱᱮ ᱥᱤᱛᱩᱝ ᱫᱤᱱ ᱫᱚ ᱥᱤᱛᱩᱝᱟ, ᱯᱨᱚᱪᱩᱨ ᱥᱤᱛᱩᱝᱟ, ᱟᱨ ᱨᱟᱵᱟᱝ ᱫᱤᱱ ᱫᱚ ᱯᱨᱚᱪᱩᱨ ᱨᱟᱵᱟᱝᱟ᱾ ᱛᱚ ᱴᱷᱤᱠ ᱜᱮᱭᱟ᱾ ᱧᱮᱞ ᱫᱟᱲᱮᱭᱟᱹᱧ ᱠᱟᱱ ᱜᱮᱭᱟ ᱯᱮ, ᱟᱨᱚ ᱱᱤᱛᱚᱜ ᱠᱞᱟᱥ ᱢᱮᱱᱟᱜᱼᱟ, ᱚᱱᱟ ᱠᱞᱟᱥ ᱜᱮ ᱱᱚᱜᱼᱚᱭ ᱪᱟᱞᱟᱜ ᱠᱟᱹᱱᱟᱹᱧ, ᱮᱰᱩᱠᱮᱥᱚᱱ ᱠᱞᱟᱥ ᱢᱮᱱᱟᱜᱼᱟ᱾ ᱛᱚ ᱴᱷᱤᱠ ᱜᱮᱭᱟ, ᱡᱟᱹᱯᱤᱫ ᱞᱤᱫᱟᱹᱧ᱾ ᱟᱨ ᱚᱢᱤᱛ ᱮᱠᱫᱚᱢ ᱫᱷᱤᱨᱮ ᱫᱷᱤᱨᱮ ᱯᱷᱳᱱ ᱜᱚᱫ ᱠᱮᱫᱟᱭ᱾ ᱪᱮᱫ ᱤᱧ ᱞᱟᱹᱭᱟ, ᱪᱟᱞᱟᱣ ᱱᱟᱭ ᱥᱮ ᱵᱟᱝ? ᱚᱢᱤ, ᱫᱮᱞᱟ᱾ ᱦᱮᱸ, ᱜᱷᱩᱲᱤ ᱥᱟᱞᱟᱜ ᱫᱚ ᱪᱮᱫ ᱥᱚᱝ? ᱪᱚᱞᱚ, ᱦᱚᱦᱚ ᱵᱮᱨᱮᱫ ᱟᱠᱟᱫᱤᱧᱟᱢ ᱥᱮ? ᱛᱚ ᱵᱟᱝᱠᱷᱟᱱ ᱫᱚ ᱚᱱᱱᱟᱭ ᱠᱟᱫᱟᱢ, ᱵᱟᱠᱷᱟᱱ ᱟᱹᱰᱤ ᱢᱟᱨᱟᱝ᱾ ᱤᱧ ᱫᱚ ᱫᱚᱢᱮ ᱡᱟᱹᱯᱤᱫ ᱥᱟᱱᱟᱧ ᱠᱟᱱᱟ᱾ ᱩᱱᱟᱹᱜ ᱪᱮᱦᱨᱟ ᱥᱟᱡᱟᱣ ᱠᱟᱛᱮ ᱟᱨ ᱥᱮᱢ ᱪᱟᱞᱟᱜᱼᱟ? ᱤᱧ ᱫᱚ ᱪᱮᱫ ᱠᱟ ᱪᱚᱧ ᱟᱹᱭᱠᱟᱹᱣᱟ, ᱟᱢ ᱥᱟᱞᱟᱜ ᱵᱟᱝ ᱪᱟᱞᱟᱜ ᱥᱟᱱᱟᱧᱟ᱾ ᱤᱧ ᱫᱟᱭᱟ ᱜᱤᱧ ᱧᱮᱞᱚᱜ ᱠᱟᱱᱟ᱾ ᱵᱟᱹᱧ ᱪᱟᱞᱟᱜᱼᱟ? ᱦᱮᱸ ᱛᱚᱢ ᱞᱟᱹᱭ ᱢᱮ᱾ ᱟᱪᱪᱷᱟ, ᱴᱷᱤᱠ ᱜᱮᱭᱟ ᱛᱟᱦᱞᱮ᱾ ᱥᱟᱹᱨᱤ ᱥᱟᱹᱨᱤ᱾ ᱪᱚᱞᱚ, ᱤᱧ ᱜᱮ ᱵᱟᱭ ᱪᱟᱞᱟᱜᱼᱟ᱾ ᱛᱚ ᱴᱷᱤᱠ ᱜᱮᱭᱟ ᱛᱟᱦᱞᱮ, ᱪᱟᱞᱟᱣ ᱞᱮᱱ ᱜᱮᱞᱤᱧ᱾ ᱛᱮᱦᱮᱧ ᱜᱮ ᱦᱟᱸᱜ ᱞᱟᱥᱴ ᱠᱞᱟᱥ, ᱟᱨᱚ ᱪᱷᱩᱴᱤ ᱢᱮᱱᱟᱜ ᱛᱟᱞᱮᱭᱟ᱾ ᱦᱮᱸ, ᱦᱮᱡ ᱮᱱᱟᱞᱤᱧ ᱚᱸᱰᱮ᱾ ᱛᱟᱦᱞᱮ ᱱᱚᱜᱼᱚᱭ ᱛᱚ ᱚᱸᱰᱮ ᱵᱷᱟᱥᱟ ᱵᱷᱚᱵᱚᱱ, ᱚᱸᱰᱮ ᱠᱞᱟᱥ ᱦᱩᱭᱩᱜ ᱛᱟᱞᱮᱭᱟ ᱚᱱᱟ ᱵᱷᱤᱛᱤᱨ ᱨᱮ᱾ ᱟᱨ ᱚᱸᱰᱮ ᱥᱤᱛᱩᱝ ᱞᱤᱧ ᱦᱮᱡ ᱮᱱᱟ ᱛᱚ, ᱟᱫᱚ ᱚᱸᱰᱮ ᱞᱤᱧ ᱧᱟᱢ ᱠᱮᱫᱟᱞᱤᱧ ᱛᱚ ᱟᱹᱠᱷ ᱨᱚᱥ, ᱟᱫᱚᱞᱤᱧ ᱫᱚ ᱧᱩᱭᱟᱞᱤᱧ ᱛᱟᱦᱞᱮ᱾ 15 ᱴᱟᱠᱟ ᱠᱟᱛᱮ ᱜᱞᱟᱥ᱾ ᱱᱚᱜᱼᱚᱭ ᱛᱚᱨᱟ ᱦᱚᱯᱚᱱ ᱜᱮᱭᱟ, ᱠᱤᱱᱛᱩ ᱱᱚᱣᱟ ᱜᱮ 15᱾ ᱛᱮᱦᱮᱧ ᱞᱮᱠᱟ ᱠᱞᱟᱥ ᱪᱟᱵᱟᱣ ᱠᱟᱱᱟ ᱟᱨ ᱱᱚᱜᱼᱚᱭ ᱡᱮᱨᱤ ᱨᱮᱦᱚᱸ ᱦᱮᱡ ᱠᱟᱱᱟᱭ ᱠᱞᱟᱥ ᱠᱷᱚᱱ, ᱩᱱᱠᱩ ᱠᱞᱟᱥ ᱛᱟᱦᱮᱸ ᱠᱟᱱ ᱛᱟᱠᱚᱣᱟ᱾ ᱟᱨ ᱱᱤᱛᱚᱜ ᱫᱚ ᱟᱫᱚ ᱠᱟᱹᱴᱤᱡ ᱨᱮᱥᱴ ᱦᱩᱭᱩᱜᱼᱟ, ᱛᱟᱨᱯᱚᱨᱮ ᱫᱮᱠᱷᱤ ᱟᱨ ᱡᱟᱦᱟᱸ ᱥᱮᱫ ᱡᱩᱫᱤ ᱪᱟᱞᱟᱣ ᱫᱟᱲᱮᱭᱟᱜ ᱠᱷᱟᱱ᱾ ᱵᱟᱹᱱᱩᱜᱼᱟ, ᱡᱟᱦᱟᱸ ᱥᱮᱫ ᱜᱮᱞᱮ ᱪᱟᱞᱟᱜᱼᱟ᱾ ᱡᱚᱢ ᱠᱚ ᱡᱩᱫᱤ, ᱛᱚ ᱡᱟᱠ ᱜᱮ, ᱤᱧ ᱫᱚ ᱟᱹᱰᱤ ᱯᱟᱛᱞᱟ ᱜᱤᱧ ᱧᱮᱞᱚᱜ ᱠᱟᱱ ᱛᱟᱦᱮᱱᱟ᱾ ᱥᱤᱛᱩᱝ ᱠᱷᱚᱱ ᱦᱮᱡ ᱠᱟᱛᱮ ᱠᱚ ᱧᱮᱞᱟ᱾ ᱴᱷᱤᱠ ᱜᱮᱢ ᱞᱟᱹᱭ ᱠᱮᱫᱟ᱾ ᱛᱚ ᱴᱷᱤᱠ ᱜᱮᱭᱟ, ᱛᱟᱦᱚᱞᱮ ᱠᱟᱹᱴᱤᱡ ᱨᱮᱥᱴ ᱦᱩᱭ ᱞᱮᱱ ᱜᱮ᱾ ᱛᱚ ᱜᱟᱛᱮ ᱠᱚ, ᱛᱮᱦᱮᱧ ᱫᱚ ᱡᱟᱹᱯᱤᱫ ᱛᱮᱜᱮ ᱥᱟᱨᱟᱫᱤᱱ ᱢᱚᱱᱮ ᱠᱟᱴᱟᱣ ᱠᱮᱫᱟ᱾ ᱵᱟᱝ, 4:30 ᱠᱷᱚᱱᱤᱧ ᱡᱟᱹᱯᱤᱫ ᱠᱟᱫᱟ᱾ ᱛᱮᱦᱮᱧ ᱡᱟᱹᱯᱤᱫ ᱠᱟᱛᱮ ᱜᱮ ᱥᱟᱨᱟᱫᱤᱱ ᱢᱚᱱᱮ ᱠᱟᱴᱟᱣ ᱠᱮᱫᱟ᱾ ᱡᱤᱨᱤ ᱨᱮ ᱯᱨᱚᱪᱚᱱᱰᱚ ᱨᱟᱹᱜᱤ ᱠᱟᱱᱟᱭ, ᱨᱟᱹᱜᱤ ᱨᱮᱱᱟᱜ ᱠᱟᱨᱚᱱ ᱢᱮᱱᱟᱜᱼᱟ ᱚᱵᱚᱥᱥᱳᱭ᱾ ᱛᱚ ᱩᱱᱤ ᱫᱚ ᱡᱚᱢᱮ ᱢᱟᱱᱮ ᱫᱷᱩᱨᱟᱹᱣ ᱠᱟᱱ ᱛᱟᱞᱮᱭᱟ ᱡᱟᱠ ᱜᱮ᱾ ᱟᱨ ᱤᱧ ᱦᱚᱸ ᱡᱚᱢ ᱞᱟᱹᱜᱤᱫ ᱤᱧ, ᱛᱚ ᱚᱸᱰᱮ ᱠᱟᱹᱴᱤᱡ ᱤᱧ ᱫᱩᱲᱩᱵ ᱠᱟᱱ ᱛᱤᱧ ᱱᱚᱜᱼᱚᱭ ᱚᱱᱠᱟ ᱠᱟᱛᱮ ᱩᱱᱠᱩ ᱢᱟᱱᱮ ᱯᱟᱲᱦᱟᱣ ᱫᱚ ᱩᱱᱟᱹᱜ ᱫᱚ ᱵᱟᱹᱧ ᱯᱟᱲᱦᱟᱜ ᱠᱟᱱ ᱛᱟᱦᱮᱸᱫ, ᱮᱠᱴᱩ ᱮᱠᱴᱩ ᱟᱨᱠᱤ᱾ ᱛᱚ ᱡᱟᱠ ᱜᱮ, ᱚᱱᱟ ᱠᱚᱫᱚ ᱵᱟᱫ ᱠᱟᱜᱼᱟ ᱵᱚᱱ᱾ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱠᱟᱨᱚᱱ ᱧᱤᱫᱟᱹ ᱦᱚᱸ ᱫᱚᱢᱮ ᱧᱤᱫᱟᱹᱭᱮᱱᱟ, ᱡᱚᱢ ᱵᱟᱲᱟᱭ ᱦᱩᱭᱩᱜᱼᱟ᱾ ᱟᱨ ᱡᱮᱦᱮᱛᱩ ᱚᱠᱟ ᱥᱚᱢᱚᱭ ᱵᱟᱹᱧ ᱩᱰᱩᱠ ᱠᱟᱱᱟ, ᱟᱫᱚ ᱪᱮᱫ ᱛᱟᱦᱚᱞᱮ, ᱴᱷᱤᱠ ᱜᱮᱭᱟ᱾ ᱡᱚᱛᱚ ᱦᱚᱲ ᱜᱮ ᱡᱚᱦᱟᱨ, ᱥᱟᱹᱜᱩᱱ ᱧᱤᱫᱟᱹ, ᱴᱟᱴᱟ᱾